ᱟᱨᱮ ᱢᱩᱥᱞᱟᱹᱱ ᱛᱮᱧᱟᱝ ᱥᱟᱹᱲᱤ ᱠᱟᱢᱟᱭ, ᱥᱟᱭᱟ ᱠᱟᱢᱟᱭ, ᱟᱨᱦᱚᱸ ᱱᱚᱛᱮ ᱜᱚᱡᱟ ᱞᱟᱹᱴᱩ ᱞᱟᱹᱴᱩ ᱢᱟ ᱴᱷᱩᱢᱵᱟᱹ ᱴᱷᱩᱢᱵᱟᱹ ᱜᱚᱡᱟ ᱞᱟᱹᱴᱩᱭ ᱟᱹᱜᱩ ᱢᱟ᱾ ᱱᱤᱭᱟᱹ ᱵᱟᱨ ᱞᱟᱹᱭ ᱢᱮ, ᱚᱱᱟ ᱢᱩᱥᱞᱟᱹ ᱦᱚᱲ ᱦᱮᱨᱮᱞ ᱫᱚ ᱥᱟᱹᱲᱤ ᱦᱚᱸ ᱵᱟᱭ ᱥᱟᱹᱲᱤ ᱠᱟᱢᱟ, ᱥᱟᱭᱟ ᱦᱚᱸ ᱵᱟᱭ ᱥᱟᱭᱟ ᱠᱟᱢᱟ, ᱟᱨ ᱪᱮᱫ ᱦᱚᱸ ᱵᱟᱭ ᱠᱤᱨᱤᱧ ᱟᱢᱟ, ᱜᱚᱡᱟ ᱞᱟᱹᱰᱩ ᱦᱚᱸ ᱵᱟᱭ ᱡᱚᱢ ᱦᱚᱪᱚ ᱢᱮᱭᱟ᱾ ᱪᱮᱫ ᱮᱢ ᱢᱮᱱ ᱦᱚᱪᱚᱭᱮᱫᱟ ᱨᱟᱹᱱᱰᱤ? ᱢᱩᱥᱞᱟᱹ ᱠᱚᱲᱟ ᱜᱮ ᱞᱩᱜᱽᱲᱤᱡ ᱞᱟᱯᱚ ᱠᱚ ᱮᱢᱟ ᱠᱚᱣᱟ ᱟᱭᱩ ᱦᱚᱲ? ᱦᱚᱲ ᱠᱚᱲᱟ ᱫᱚ ᱵᱟᱝ ᱠᱚ ᱮᱢᱟ ᱠᱚᱣᱟ? ᱦᱚᱲ ᱠᱚᱲᱟ ᱨᱮᱱ ᱵᱟᱹᱦᱩ ᱫᱚ ᱱᱟᱹᱝᱴᱤ ᱠᱟᱛᱮ ᱦᱮᱱᱟᱜ ᱟᱠᱟᱫ ᱠᱚᱣᱟ ᱥᱮ ᱪᱮᱛᱟ? ᱵᱩᱥᱩᱲᱤ ᱜᱮᱱᱮ ᱮᱢ᱾ बात तो सही है। ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱚᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ, ᱪᱮᱫᱟᱜ ᱥᱮ ᱛᱮᱦᱮᱧ ᱫᱚ ᱩᱱᱠᱩ ᱯᱟᱹᱛᱞᱤ ᱠᱩᱲᱤᱭᱟᱜ ᱜᱮ ᱟᱨᱚ ᱢᱤᱫᱴᱮᱡ ᱨᱳᱥᱴ ᱵᱷᱤᱰᱤᱭᱳᱧ ᱟᱹᱜᱩ ᱟᱠᱟᱫᱟ᱾ ᱱᱩᱭ ᱫᱚ ᱢᱟᱱᱮ ᱮᱢᱚᱱ ᱨᱮᱱᱰᱤ ᱟᱹᱢᱟᱹᱭ ᱠᱟᱱᱟ ᱵᱟᱝ, ᱢᱟᱱᱮ ᱱᱩᱭᱟᱜ ᱢᱮᱫᱦᱟᱧ ᱧᱮᱞ ᱞᱮᱠᱷᱟᱡ ᱜᱮ ᱮᱠᱫᱚᱢ ᱦᱚᱲᱢᱚ ᱨᱮᱭᱟᱜ ᱩᱵ ᱛᱤᱸᱜᱩᱱ ᱛᱤᱧᱟᱹ, ᱮᱢᱚᱱ ᱵᱟᱨᱚ ᱵᱟᱡᱽᱠᱟᱨ ᱵᱟᱨᱚ ᱵᱟᱡᱽᱠᱟᱨ ᱵᱷᱤᱰᱤᱭᱳᱭ ᱡᱩᱛᱟ᱾ ᱨᱟᱹᱱᱰᱤ ᱠᱟᱱᱟ, ᱚᱱᱟ ᱞᱟᱹᱜᱤᱫ ᱵᱟᱢ ᱨᱳᱥᱴ ᱞᱟᱭ ᱠᱷᱟᱱ ᱱᱩᱭ ᱫᱚ ᱵᱟᱝ ᱦᱩᱭᱩᱜᱼᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱢ ᱠᱟᱛᱮ ᱱᱩᱭ ᱨᱟᱹᱱᱰᱤ ᱜᱮ ᱛᱮᱦᱮᱧ ᱫᱚᱧ ᱨᱳᱥᱴᱮᱭᱟ᱾ ᱛᱚ ᱮᱠᱮ ᱮᱠᱮᱧ ᱥᱩᱨᱩ ᱞᱮᱜᱮ᱾ ᱛᱚ ᱱᱩᱭ ᱨᱟᱹᱱᱰᱤᱭᱟᱜ ᱢᱚᱛᱮ ᱫᱚ ᱩᱱᱠᱩ ᱢᱩᱥᱞᱟᱹ ᱦᱮᱨᱮᱞ ᱜᱮ ᱞᱩᱜᱽᱲᱤᱡ ᱢᱮᱭᱟ ᱠᱚ, ᱥᱟᱭᱟ ᱢᱮᱭᱟ ᱠᱚ ᱟᱨ ᱢᱩᱴᱷᱟᱹ ᱢᱩᱴᱷᱟᱹ ᱜᱚᱡᱟ ᱠᱚ ᱟᱹᱜᱩᱣᱟᱢᱟ᱾ ᱦᱚᱲ ᱠᱚᱲᱟ ᱫᱚ ᱢᱟᱱᱮ ᱪᱮᱫ ᱜᱮ ᱵᱟᱝ ᱠᱚ ᱟᱹᱜᱩᱣᱟᱢᱟ, ᱚᱱᱟᱛᱮ ᱱᱩᱭᱟᱜ ᱢᱮᱱ ᱫᱚ᱾ ᱟᱨ ᱨᱟᱹᱱᱰᱤ ᱜᱮ ᱛᱟᱦᱞᱮ ᱤᱧᱤᱧ ᱢᱮᱛᱟᱢ ᱠᱟᱱᱟ, ᱦᱚᱲ ᱠᱚᱲᱟ ᱨᱮᱱ ᱵᱟᱹᱦᱩ ᱫᱚ ᱠᱤ ᱱᱟᱹᱝᱴᱤ ᱠᱟᱛᱮ ᱦᱮᱱᱟᱜ ᱟᱠᱟᱫ ᱠᱚᱣᱟ? ᱥᱚᱨᱤ ᱜᱟᱛᱮ ᱠᱚ, ᱤᱧ ᱱᱚᱣᱟ ᱢᱮᱱᱛᱤᱧ ᱵᱟᱫᱽᱫᱷᱚᱜ ᱠᱟᱱᱟ, ᱩᱱᱤ ᱵᱷᱩᱥᱲᱤ ᱦᱚᱛᱮᱡ ᱛᱮ ᱱᱚᱣᱟ ᱢᱮᱱᱛᱤᱧ ᱵᱟᱫᱽᱫᱷᱚᱜ ᱠᱟᱱᱟ᱾ ᱮᱢᱚᱱᱮ ᱢᱮᱱᱫᱟ ᱡᱮᱢᱚᱱ ᱦᱚᱲ ᱠᱚᱲᱟ ᱨᱮᱱ ᱫᱚ ᱵᱟᱹᱦᱩ ᱫᱚ ᱡᱮᱢᱚᱱ ᱱᱟᱹᱝᱴᱤ ᱠᱟᱛᱮ ᱦᱮᱱᱟᱜ ᱠᱟᱜ ᱠᱚ, ᱦᱚᱲ ᱠᱚᱲᱟ ᱫᱚ ᱡᱮᱢᱚᱱ ᱥᱟᱹᱲᱤ ᱦᱚᱸ ᱵᱟᱝ ᱠᱚ ᱮᱢ ᱫᱟᱲᱮᱭᱟᱠᱚ ᱠᱟᱱᱟ ᱟᱠᱚᱨᱮᱱ ᱵᱟᱹᱦᱩ, ᱥᱟᱭᱟ ᱦᱚᱸ ᱵᱟᱝ ᱠᱚ ᱮᱢ ᱫᱟᱲᱮᱭᱟᱠᱚ ᱠᱟᱱᱟ ᱟᱨ ᱢᱩᱴᱷᱟᱹ ᱢᱩᱴᱷᱟᱹ ᱚᱱᱟ ᱜᱚᱡᱟ ᱦᱚᱸ ᱵᱟᱝ ᱠᱚ ᱮᱢ ᱫᱟᱲᱮᱭᱟᱠᱚ ᱠᱟᱱᱟ, ᱮᱢᱚᱱᱮ ᱢᱮᱱ ᱦᱚᱪᱚᱭᱮᱫᱟ ᱱᱩᱭ ᱵᱷᱩᱥᱲᱤ ᱫᱚ᱾ ᱮᱢᱚᱱᱮ ᱢᱮᱱᱫᱟ ᱡᱮᱢᱚᱱ ᱦᱚᱲ ᱠᱚᱲᱟ ᱨᱮᱱ ᱫᱚ ᱡᱮ ᱵᱟᱹᱦᱩ ᱫᱚ ᱡᱮᱢᱚᱱ ᱱᱟᱹᱝᱴᱤ ᱠᱟᱛᱮ ᱜᱮ ᱦᱮᱱᱟᱜ ᱟᱠᱟᱫ ᱠᱚᱣᱟ, ᱩᱱᱠᱩ ᱫᱚ ᱵᱤᱱᱟᱹ ᱞᱩᱜᱽᱲᱤᱡ ᱞᱟᱹᱯᱩ ᱛᱮᱜᱮ ᱦᱮᱱᱟᱜ ᱟᱠᱟᱫ ᱠᱚᱣᱟ, ᱮᱢᱚᱱᱮ ᱢᱮᱱᱫᱟ ᱵᱷᱩᱥᱲᱤ ᱜᱮᱱᱮ᱾ ᱢᱟᱱᱮ ᱥᱚᱵ ᱥᱚᱢᱚᱭ ᱩᱱᱠᱩ ᱢᱩᱥᱞᱟᱹ ᱦᱮᱨᱮᱞ ᱜᱮ ᱥᱟᱯᱳᱨᱴ ᱠᱚᱣᱟ, ᱦᱚᱲ ᱠᱚᱲᱟ ᱫᱚ ᱵᱟᱭ ᱥᱟᱯᱳᱨᱴ ᱠᱚᱣᱟ᱾ ᱨᱟᱹᱱᱰᱤ ᱜᱮᱱᱮ ᱡᱟᱦᱟᱱᱟᱜ ᱜᱮ ᱚᱱᱟ ᱦᱚᱲ ᱠᱚᱲᱟ ᱱᱤᱭᱮ ᱠᱟᱹᱢᱤ ᱫᱚᱭ ᱛᱩᱠ ᱜᱮᱭᱟ᱾ तुम्हें शर्म है कुछ? ᱮᱢᱚᱱ ᱵᱷᱩᱥᱲᱤ ᱠᱟᱱᱟ ᱱᱩᱭ᱾ ᱢᱟᱱᱮ ᱱᱚᱣᱟ ᱵᱷᱤᱰᱤᱭᱳ ᱵᱟᱹᱧ ᱡᱩᱛ ᱠᱮᱭᱟ, ᱠᱤᱱᱛᱩ ᱚᱱᱟ ᱨᱤᱞᱥ ᱦᱮᱡ ᱮᱱᱟ ᱵᱟᱝ ᱤᱧᱟᱹᱜ ᱥᱟᱢᱟᱝ ᱨᱮ, ᱚᱱᱟ ᱞᱟᱹᱜᱤᱫ ᱱᱩᱭ ᱵᱷᱩᱥᱲᱤ ᱫᱚ ᱵᱟᱹᱧ ᱛᱟᱦᱮᱸ ᱫᱟᱲᱮᱭᱟᱫᱟ ᱤᱧ ᱫᱚ᱾ ᱮᱢᱚᱱ ᱨᱟᱹᱱᱰᱤ ᱠᱟᱱᱟᱭ ᱱᱩᱭ ᱫᱚ, ᱵᱟᱯᱨᱮ ᱵᱟᱯᱨᱮ᱾ ᱩᱱᱠᱩ ᱢᱩᱥᱞᱟᱹ ᱦᱚᱲ ᱴᱷᱮᱡ ᱜᱮ ᱟᱢ ᱫᱚ ᱴᱟᱯᱟᱴᱚᱯ ᱦᱚᱪᱚᱜ ᱢᱮ, ᱨᱟᱹᱱᱰᱤ ᱠᱟᱱᱟᱭ᱾ ᱪᱮᱫᱟᱜ ᱮᱢ ᱴᱟᱯᱟᱴᱚᱯ ᱦᱚᱪᱚᱜ ᱠᱟᱱᱟ? ᱩᱱᱠᱩ ᱴᱷᱮᱡ ᱜᱮ ᱵᱟᱯᱞᱟᱜ ᱢᱮ, ᱟᱨ ᱜᱨᱩᱯ ᱛᱮᱠᱚ ᱴᱟᱯᱟᱴᱚᱯ ᱢᱮᱭᱟ, ᱮᱸᱰᱮ ᱠᱷᱟᱡ ᱡᱷᱟᱹᱞᱠᱤ ᱡᱚᱛᱚᱜ ᱜᱮᱱᱮ᱾ কি মানুষ রে বাবা, ছি! ᱱᱚᱝᱠᱟᱱ ᱱᱤᱨᱞᱚᱡᱽᱡᱚ ᱦᱚᱲ ᱫᱚ ᱵᱷᱟᱭ ᱯᱨᱤᱛᱷᱤᱵᱤ ᱨᱮ ᱵᱟᱹᱧ ᱧᱮᱞ ᱟᱠᱟᱫ ᱠᱚᱣᱟ᱾ ᱢᱟᱱᱮ ᱦᱚᱲ, ᱚᱱᱟ ᱦᱚᱲ ᱡᱟᱹᱛ ᱫᱚ ᱮᱠᱫᱚᱢ ᱞᱟᱛᱟᱨ ᱨᱮᱜᱮ ᱟᱬᱜᱚ ᱠᱚᱣᱟ ᱱᱩᱭ ᱵᱷᱩᱥᱲᱤ ᱫᱚ᱾ ᱚᱱᱟᱜᱮ ᱱᱩᱭᱟᱜ ᱫᱚ ᱤᱭᱟᱹ ᱛᱟᱭ, ᱴᱟᱨᱜᱮᱴ ᱛᱟᱭ, ᱡᱮ ᱢᱩᱥᱞᱟᱹ ᱦᱚᱲ ᱫᱚ ᱩᱯᱚᱨᱤᱧ ᱛᱩᱞ ᱠᱚᱣᱟ ᱟᱨ ᱦᱚᱲ ᱠᱚᱲᱟ ᱫᱚ ᱞᱟᱛᱟᱨᱤᱧ ᱤᱭᱟᱹ ᱠᱚᱣᱟ, ᱨᱟᱹᱱᱰᱤ ᱡᱚᱛᱚᱜ ᱜᱮᱱᱮ᱾ 2 मेगापिक्सल का कैमरा ऑन करके चुत्तड़ फैला के ऐसे वीडियो बना रहे हो। अरे शर्म करो। ᱚᱠᱚᱭ ᱠᱚᱨᱮᱱ ᱪᱩᱱᱩ ᱜᱩᱰᱩᱣᱟᱜ ᱫᱚᱢ ᱜᱮ ᱵᱟᱹᱱᱩᱜ ᱛᱟᱠᱚᱣᱟ, ᱩᱱᱠᱩ ᱠᱚ ᱤᱧ ᱠᱚ ᱮᱜᱮᱨ ᱵᱟᱲᱟᱧᱟ, ᱞᱟᱝᱴᱤ ᱠᱟᱹᱞᱤ, ᱨᱟᱺᱰᱤᱵᱟᱡᱽ᱾ ᱤᱧ ᱫᱚ ᱠᱟᱛᱷᱟ ᱫᱟᱜ ᱤᱧ ᱠᱟᱛᱷᱟᱧ ᱚᱴᱟᱜ ᱵᱟᱲᱟᱭᱮᱫᱟ, ᱠᱟᱛᱷᱟᱧ ᱰᱷᱟᱞ ᱵᱟᱲᱟᱭᱮᱫᱟ, ᱠᱟᱛᱷᱟ ᱯᱟᱭᱥᱟ ᱛᱮ ᱠᱟᱛᱷᱟᱧ ᱟᱹᱠᱷᱨᱤᱧ ᱵᱟᱲᱟᱭᱮᱫᱟ᱾ ᱡᱮᱢᱚᱱ ᱛᱮᱢᱚᱱ ᱮᱜᱮᱨ ᱛᱟᱠᱚ ᱢᱮ, ᱠᱷᱩᱫ ᱟᱠᱚᱨᱮᱱ ᱜᱩᱰᱩᱣᱟᱜ ᱠᱳᱱᱳ ᱫᱚᱢ ᱜᱮ ᱵᱟᱹᱱᱩᱜ ᱛᱟᱠᱚᱣᱟ᱾ ᱴᱷᱤᱠ ᱠᱮᱫ ᱢᱮᱭᱟ ᱠᱚ ᱵᱷᱩᱥᱲᱤ ᱜᱮ, ᱟᱢᱟᱜ ᱡᱮᱢᱚᱱ ᱠᱮᱨᱮᱠᱴᱟᱨ ᱛᱟᱢ ᱴᱷᱤᱠ ᱜᱮᱠᱚ ᱮᱜᱮᱨᱮᱫ ᱢᱮᱭᱟ, ᱨᱟᱺᱰᱤ ᱜᱮ᱾ ᱟᱢ ᱮᱜᱮᱨ ᱠᱟᱛᱮ ᱜᱮ ᱩᱱᱠᱩ ᱟᱠᱚ ᱵᱷᱤᱭᱩᱥ ᱠᱚ ᱠᱟᱢᱟᱣ ᱮᱫᱟ᱾ ᱵᱷᱩᱥᱲᱤ ᱜᱮ ᱡᱮᱢᱚᱱ ᱟᱢᱟᱜ ᱠᱮᱨᱮᱠᱴᱟᱨ ᱛᱟᱢ, ᱟᱨ ᱩᱱᱠᱩ ᱪᱩᱱᱩ ᱜᱩᱰᱩ, ᱪᱩᱱᱩ ᱜᱩᱰᱩ ᱪᱮᱫ ᱮᱢ ᱢᱮᱱᱫᱟ? ᱩᱱᱠᱩ ᱠᱚ ᱮᱜᱮᱨ ᱞᱮᱫ ᱢᱮᱭᱟ, ᱩᱱᱠᱩ ᱠᱤ ᱟᱢ ᱠᱚ ᱫᱮᱲ ᱞᱮᱫ ᱢᱮᱭᱟ ᱥᱮ ᱪᱮᱛᱟ? ᱪᱮ ᱩᱱᱟᱹᱜ ᱤᱭᱟᱹ ᱫᱚᱢ ᱟᱹᱭᱠᱟᱹᱣ ᱮᱫᱟ? ᱩᱱᱟᱹᱜ ᱠᱚᱱᱯᱷᱤᱰᱮᱱᱴ ᱛᱮ ᱪᱤᱠᱟᱹᱛᱮᱢ ᱢᱮᱱ ᱫᱟᱲᱮᱭᱟᱜ ᱠᱟᱱᱟ ᱡᱮ ᱩᱱᱤ ᱨᱮᱱ ᱪᱩᱱᱩ ᱜᱩᱰᱩ ᱫᱚ ᱠᱟᱹᱴᱤᱡ ᱜᱮᱭᱟᱭ? ᱴᱷᱮᱞᱟᱣ ᱠᱟᱜ ᱢᱮ ᱛᱟᱦᱮᱱᱟ ᱥᱮ ᱪᱮᱫ ᱛᱮ? ᱚᱱᱟ ᱠᱳᱱᱳ ᱤᱭᱟᱹ ᱵᱟᱢ ᱵᱩᱡᱽ ᱞᱮᱫᱟ, ᱚᱱᱟ ᱞᱟᱹᱜᱤᱫ ᱢᱮᱱᱫᱟ ᱯᱟᱥᱮ ᱠᱟᱹᱴᱤᱡ ᱜᱮᱛᱟᱭ, ᱚᱱᱟ ᱞᱟᱹᱜᱤᱫ ᱛᱚᱢ ᱢᱮᱱ᱾ ᱰᱤᱭᱟᱨ ᱦᱮᱴᱟᱨᱥ, ᱟᱯᱮ ᱟᱹᱰᱤ ᱜᱟᱱ ᱟᱹᱰᱤᱭᱟᱹ ᱥᱤᱨᱯᱟᱹ ᱰᱤᱜᱟᱹ ᱛᱟᱯᱮ ᱠᱟᱱᱟ ᱵᱟᱝ? ᱚᱱᱟᱛᱮ ᱟᱯᱮ ᱴᱷᱮᱱ, ᱟᱯᱮ ᱞᱟᱹᱜᱤᱫ ᱢᱮᱱᱟᱜᱼᱟ ᱟᱹᱰᱤ ᱥᱟᱨᱯᱨᱟᱭᱤᱡᱽ᱾ ᱳᱭ ᱧᱮᱞ ᱯᱮ ᱱᱤᱭᱟᱹ ᱵᱷᱩᱜᱟᱹᱜ᱾ ᱟᱞᱮ ᱚᱱᱟ ᱢᱟᱜ ᱨᱮᱭᱟᱜ ᱵᱷᱩᱜᱟᱹᱜ ᱩᱫᱩᱜ ᱠᱟᱛᱮ ᱫᱚ ᱵᱟᱝ ᱦᱩᱭᱩᱜᱼᱟ᱾ ᱟᱢ ᱡᱚᱠᱷᱚᱱ ᱚᱱᱟ ᱢᱚᱴᱟ ᱢᱟᱜ ᱮᱢ ᱥᱟᱵ ᱠᱟᱫᱟ ᱵᱟᱝ, ᱚᱱᱟ ᱟᱢ ᱜᱮ ᱴᱷᱮᱞᱟᱣ ᱡᱚᱱᱟᱜ ᱢᱮ᱾ ᱠᱷᱟᱹᱞᱤ ᱢᱩᱥᱞᱟᱹ ᱦᱮᱨᱮᱞ, ᱢᱩᱥᱞᱟᱹ ᱦᱮᱨᱮᱞ, ᱢᱩᱥᱞᱟᱹ ᱦᱮᱨᱮᱞ, ᱚᱱᱟ ᱢᱚᱴᱟ ᱞᱟᱹᱜᱤᱫ ᱟᱢ ᱫᱚᱢ ᱠᱷᱚᱡᱚᱜ ᱠᱟᱱᱟ᱾ ᱛᱚ ᱵᱟᱢ ᱧᱟᱢᱮᱫ ᱠᱷᱟᱡ ᱫᱚ ᱚᱱᱟ ᱤᱭᱟᱹ ᱜᱮ ᱴᱷᱮᱞᱟᱣ ᱠᱷᱟᱹᱲ ᱡᱚᱱᱟᱜ ᱢᱮ᱾ ᱢᱩᱥᱞᱟᱹ ᱦᱮᱨᱮᱞᱟᱜ ᱠᱷᱟᱱ ᱵᱚᱨᱚᱝ ᱚᱱᱟ ᱫᱚ ᱢᱚᱴᱟ ᱜᱮ ᱧᱮᱞᱚᱜ ᱠᱟᱱᱟ, ᱚᱱᱟ ᱜᱮ ᱴᱷᱮᱞᱟᱣ ᱠᱷᱟᱹᱲ ᱡᱚᱱᱟᱜ ᱢᱮ, ᱵᱷᱟᱹᱞᱤ ᱤᱭᱟᱹᱢ ᱠᱷᱩᱥᱤᱢ ᱧᱟᱢᱟ, ᱟᱨᱟᱢᱮᱢ ᱧᱟᱢᱟ᱾ ᱚᱱᱟ ᱞᱟᱹᱜᱤᱫ ᱛᱚ ᱢᱩᱥᱞᱟᱹ ᱦᱮᱨᱮᱞ ᱜᱮᱢ ᱤᱭᱟᱹᱣ ᱠᱚᱣᱟ, ᱦᱚᱲ ᱠᱚᱲᱟ ᱵᱟᱹᱜᱤᱭᱟᱛᱮ᱾ ᱦᱚᱲ ᱠᱚᱲᱟ ᱫᱚ ᱢᱮᱱᱟ ᱡᱟᱹᱱᱤᱡ ᱱᱟᱱᱦᱟ ᱜᱮᱛᱟ ᱠᱚᱣᱟ᱾ ᱵᱚᱞᱮᱱ ᱠᱤ? ᱢᱩᱥᱞᱟᱹ ᱦᱮᱨᱮᱞ ᱫᱚ ᱢᱚᱴᱟ ᱜᱮ, ᱚᱱᱟ ᱞᱟᱹᱜᱤᱫ ᱫᱚ ᱢᱩᱥᱞᱟᱹ ᱦᱮᱨᱮᱞ ᱥᱚᱸᱜᱮ ᱫᱚ ᱵᱮᱥᱤᱢ ᱯᱤᱨᱤᱛᱚᱜ ᱛᱟᱦᱮᱱᱟ᱾ ᱢᱩᱥᱞᱟᱹ ᱦᱮᱨᱮᱞ ᱡᱩᱫᱤ ᱵᱟᱢ ᱧᱟᱢᱮᱫ ᱠᱚᱣᱟ ᱵᱟᱝ ᱱᱤᱛᱚᱜ, ᱛᱟᱦᱚᱞᱮ ᱚᱱᱟ ᱡᱟᱦᱟᱸ ᱦᱮᱱᱟᱜᱼᱟ ᱵᱟᱝ ᱤᱭᱟᱹ, ᱥᱟᱵ ᱵᱟᱲᱟᱭ ᱫᱟᱢ ᱚᱱᱟ ᱤᱭᱟᱹ ᱢᱟᱜ ᱤᱭᱟᱹ, ᱚᱱᱟᱜᱮ ᱴᱷᱮᱞᱟᱣ ᱠᱷᱟᱹᱲ ᱡᱚᱱᱟᱜ ᱢᱮ, ᱵᱷᱟᱹᱞᱤ ᱟᱨᱟᱢᱮᱢ ᱵᱩᱡᱽ᱾ बड़ा हरामी हो बेटा। ᱤᱡ ᱰᱮᱠᱮ ᱜᱮᱭᱟ ᱯᱮ, ᱥᱮᱛᱟ ᱰᱮᱠᱮ ᱜᱮᱭᱟ ᱯᱮ, ᱥᱩᱠᱨᱤ ᱰᱮᱠᱮ ᱜᱮᱭᱟ ᱯᱮ, ᱪᱷᱤᱱᱟᱹᱨ ᱰᱮᱠᱮ ᱜᱮᱭᱟ ᱯᱮ, ᱟᱨ ᱪᱤᱞᱤ ᱠᱚ ᱰᱮᱠᱮ ᱢᱮᱱᱟᱜ ᱠᱚᱣᱟ? ᱵᱟᱵᱟ, ᱢᱚᱪᱟ ᱨᱮᱭᱟᱜ ᱪᱷᱤᱨᱤ ᱧᱮᱞ ᱛᱟᱭ ᱢᱮ᱾ ᱟᱢ ᱫᱚ ᱪᱤᱞᱤ ᱠᱟᱱᱟᱢ? ᱨᱟᱺᱰᱤ ᱰᱮᱠᱮ, ᱥᱮᱛᱟ ᱰᱮᱠᱮ, ᱦᱟᱹᱲᱩ ᱰᱮᱠᱮ, ᱜᱟᱹᱭ ᱰᱮᱠᱮ, ᱢᱮᱨᱚᱢ ᱰᱮᱠᱮ, ᱦᱟᱹᱲᱩ ᱰᱮᱠᱮ, ᱦᱚᱨᱚ ᱰᱮᱠᱮ, ᱟᱨᱚ ᱪᱮᱫ ᱠᱚ ᱰᱮᱠᱮ ᱦᱮᱱᱟᱜ, ᱡᱚᱛᱚ ᱠᱟᱱᱟᱢ ᱟᱢ ᱫᱚ, ᱨᱟᱺᱰᱤ ᱠᱟᱱᱟᱢ᱾ ᱦᱚᱲ ᱡᱚᱠᱷᱚᱱ ᱠᱚ ᱮᱜᱮᱨᱮᱭᱟ, ᱛᱚᱠᱷᱚᱱ ᱫᱚ ᱟᱡ ᱫᱚ ᱜᱟᱹᱲᱤ ᱮᱜᱮᱨ ᱠᱚᱣᱟ᱾ ᱠᱩᱲᱤ ᱦᱚᱲ ᱠᱚ ᱢᱮᱛᱟ ᱠᱚᱣᱟ, "ᱟᱢ ᱫᱚ ᱱᱚᱣᱟ ᱰᱮᱠᱮ ᱠᱟᱱᱟ", ᱟᱵᱟᱨ ᱟᱢ ᱫᱚ ᱪᱤᱞᱤ ᱠᱟᱱᱟᱢ ᱱᱟ? ᱟᱢᱟᱜ ᱠᱮᱨᱮᱠᱴᱟᱨ ᱟᱜᱮ ᱧᱮᱞ ᱛᱟᱢ᱾ ᱟᱢ ᱫᱚ ᱠᱷᱩᱵ ᱥᱟᱹᱫᱷᱩᱢ ᱥᱟᱡᱟᱜ ᱠᱟᱱᱟ ᱵᱟᱝ? ᱵᱩᱥᱩᱲᱤ ᱜᱮ ᱱᱮ ᱮᱢ᱾ ᱡᱟᱦᱟᱸᱭ ᱜᱮ ᱵᱷᱟᱭ, ᱟᱠᱚᱣᱟᱜ ᱠᱮᱨᱮᱠᱴᱟᱨ, ᱟᱠᱚᱣᱟᱜ ᱰᱷᱮᱠᱮ ᱨᱮ ᱞᱚᱥᱚᱫ ᱛᱟᱦᱮᱱᱟ, ᱟᱠᱚᱣᱟᱜ ᱠᱮᱨᱮᱠᱴᱟᱨ ᱠᱷᱟᱨᱟᱯ ᱛᱟᱦᱮᱱᱟ, ᱮᱴᱟᱜ ᱦᱚᱲ ᱠᱮᱨᱮᱠᱴᱟᱨ ᱠᱚ ᱧᱮᱞᱟ ᱵᱟᱝ, ᱛᱚᱠᱷᱚᱱ ᱫᱚ ᱵᱤᱥ ᱯᱩᱛᱤ ᱡᱚᱞᱟᱜ ᱛᱤᱧ ᱛᱟᱦᱮᱱᱟ ᱤᱧ ᱫᱚ᱾ ᱟᱢ ᱫᱚ ᱛᱤᱱᱟᱹᱜ ᱮᱢ ᱢᱚᱡᱟ, ᱨᱟᱺᱰᱤ ᱜᱮ ᱱᱮ ᱦᱚᱲ ᱤᱭᱟᱹ ᱱᱤᱭᱮᱢ ᱦᱤᱡᱩᱜ ᱠᱟᱱᱟ᱾ ᱵᱩᱥᱩᱲᱤ ᱡᱚᱛᱚ ᱜᱮ ᱱᱮ ᱢᱩᱥᱞᱟᱹ ᱦᱚᱲ ᱴᱷᱮᱡ ᱮᱢ ᱫᱮᱲ ᱦᱚᱪᱚᱜ ᱠᱟᱱᱟ, ᱟᱨ ᱟᱢᱟᱜ ᱜᱮ ᱛᱤᱱᱟᱹᱜ ᱜᱚᱨᱚᱵᱽ ᱛᱟᱢ, ᱫᱮᱲ ᱫᱮᱲ ᱛᱮᱠᱚ ᱠᱷᱚᱞ ᱟᱠᱟᱫ ᱛᱟᱢᱟ, ᱵᱩᱥᱩᱲᱤ ᱡᱚᱛᱚ ᱜᱮ ᱱᱮ ᱮᱢ᱾ मैं नहीं मानता। ᱰᱤᱭᱟᱨ ᱦᱮᱴᱟᱨᱥ, ᱟᱯᱮ ᱟᱹᱰᱤ ᱜᱟᱱ ᱟᱹᱰᱤᱭᱟᱹ ᱥᱤᱨᱯᱟᱹ ᱰᱤᱜᱟᱹ ᱛᱟᱯᱮ ᱠᱟᱱᱟ ᱵᱟᱝ? ᱦᱮᱴᱟᱨ, ᱦᱮᱴᱟᱨ ᱥᱮ ᱢᱮᱱᱟ ᱨᱟᱺᱰᱤ ᱜᱮ᱾ ᱦᱮᱴᱟᱨ ᱫᱚ ᱪᱤᱞᱤ ᱠᱚ ᱦᱩᱭ ᱠᱟᱱᱟ ᱵᱟᱲᱟᱭ? ᱟᱢ ᱫᱚ ᱠᱚ ᱢᱩᱥᱞᱟᱹ ᱦᱚᱲ ᱥᱚᱸᱜᱮ ᱮᱢ ᱫᱮᱲ ᱦᱚᱪᱚᱜ ᱠᱟᱱᱟ ᱵᱟᱝ, ᱚᱱᱟ ᱞᱟᱹᱜᱤᱫ ᱟᱢ ᱫᱚᱠᱚ ᱤᱭᱟᱹ ᱵᱟᱢ ᱛᱟᱦᱮᱱᱟ, ᱨᱟᱸᱜᱟᱣᱟᱢ ᱛᱟᱦᱮᱱᱟ ᱠᱚ, ᱵᱟᱠᱷᱟᱡ ᱟᱢ ᱫᱚ ᱦᱚᱲ ᱠᱟᱱᱟᱢ, ᱦᱚᱲ ᱥᱚᱸᱜᱮ ᱫᱚ ᱠᱳᱱᱳ ᱫᱩᱥᱢᱚᱱᱤ ᱫᱚ ᱵᱟᱝ᱾ ᱵᱩᱡᱽ? কথা কি ক্লিয়ার না ভেজাল আছে? ᱢᱟᱱᱮ ᱠᱩᱲᱤ ᱜᱤᱫᱽᱨᱟᱹ ᱦᱩᱭ ᱵᱷᱤᱭᱩᱡᱽ ᱧᱟᱢ ᱞᱟᱹᱜᱤᱫ ᱩᱱᱟᱹᱜ ᱞᱟᱛᱟᱨ ᱮ ᱟᱬᱜᱚ ᱫᱟᱲᱮᱭᱟᱜᱼᱟ, ᱵᱟᱯᱨᱮ ᱵᱟᱯᱨᱮ, ᱱᱚᱣᱟ ᱫᱚ ᱚᱠᱚᱭ ᱜᱮ ᱵᱟᱝ ᱠᱚ ᱵᱷᱟᱹᱵᱤ ᱫᱟᱲᱮᱭᱟᱜᱼᱟ᱾ ᱪᱷᱤ, ᱢᱟᱱᱮ ᱱᱩᱠᱩ ᱨᱮᱱ ᱚᱲᱟᱜ ᱨᱮᱱ ᱦᱚᱲ ᱦᱚᱸ ᱡᱟᱹᱱᱤᱡ ᱪᱮᱫ ᱵᱟᱝ ᱠᱚ ᱢᱮᱛᱟᱭᱟ, ᱱᱚᱝᱠᱟ ᱵᱟᱨᱚ ᱪᱷᱩᱛᱨᱤ ᱵᱟᱨᱚ ᱪᱷᱩᱛᱨᱤ ᱵᱷᱤᱰᱤᱭᱳᱭ ᱡᱩᱛᱟ᱾ ᱪᱷᱤ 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 ᱪᱷᱤ, ᱟᱞᱮ ᱚᱲᱟᱜ ᱨᱮ ᱛᱟᱦᱮᱸ ᱠᱚᱜ ᱵᱟᱝ ᱞᱮᱵᱮᱫ ᱩᱰᱩᱝ ᱠᱟᱭ ᱠᱤᱧ ᱱᱩᱭ ᱨᱟᱹᱱᱰᱤ ᱫᱚ᱾ ᱵᱩᱥᱲᱤ ᱪᱚᱛᱚᱜ ᱜᱮᱱᱮᱡ ᱮᱢ᱾ ᱦᱚᱲ ᱠᱚᱲᱟ ᱜᱮ ᱮᱢᱟ ᱠᱚᱢ, ᱡᱚᱠᱷᱚᱱ ᱥᱟᱱᱟᱭᱮᱫ ᱢᱮ ᱛᱚ ᱦᱚᱲ ᱠᱚᱲᱟ ᱥᱚᱸᱜᱮ ᱜᱮ ᱫᱮᱯᱮᱲ ᱢᱮ, ᱢᱩᱥᱞᱟᱹ ᱠᱚᱲᱟ ᱥᱚᱸᱜᱮ ᱵᱟᱢ ᱫᱮᱯᱮᱲ ᱞᱮᱱ ᱠᱷᱟᱡ ᱜᱮ ᱵᱟᱝ ᱦᱩᱭᱩᱜᱼᱟ᱾ ᱢᱩᱥᱞᱟᱹ ᱠᱚᱲᱟ ᱫᱚ ᱢᱚᱴᱟ ᱜᱮᱛᱮ ᱛᱮ ᱩᱱᱠᱩ ᱫᱚᱢ ᱵᱮᱥᱤᱢ ᱠᱩᱥᱤᱭᱟᱠᱚᱣᱟ ᱥᱮ ᱪᱮᱛᱟ? ᱰᱷᱤᱢᱱᱤ ᱜᱮᱱᱮᱡ ᱮᱢ᱾ ᱦᱚᱲ ᱠᱚᱲᱟ ᱦᱚᱸ ᱵᱟᱪᱷᱟᱣ ᱵᱟᱪᱷᱟᱣ ᱛᱮ ᱤᱭᱟᱹ ᱠᱚ, ᱡᱟᱦᱟᱸᱭᱟᱜ ᱤᱭᱟᱹ ᱞᱚᱡ ᱢᱚᱴᱟ ᱜᱮᱛᱟᱭ ᱩᱱᱤ ᱥᱚᱸᱜᱮ ᱫᱟᱹᱲ ᱦᱚᱪᱚᱜ ᱢᱮ᱾ ᱠᱚᱢ ᱥᱮ ᱠᱚᱢ ᱛᱷᱚᱲᱟ ᱤᱭᱟᱹ ᱛᱚ ᱛᱟᱦᱮᱱᱟ᱾ ᱥᱚᱢᱟᱡᱽ ᱫᱚ, ᱥᱚᱢᱟᱡᱽ ᱵᱚᱞᱮ ᱢᱤᱫᱴᱮᱡ ᱡᱤᱱᱤᱥ ᱦᱮᱱᱟᱜᱼᱟ᱾ ᱠᱤᱱᱛᱩ ᱟᱢ ᱫᱚ ᱥᱚᱢᱟᱡᱽ ᱠᱷᱚᱱ ᱵᱟᱭᱨᱮ ᱨᱮᱱ ᱠᱚ ᱢᱩᱥᱞᱟᱹ ᱠᱚᱲᱟ ᱴᱷᱮᱱ ᱮᱢ ᱫᱟᱹᱲ ᱦᱚᱪᱚᱜ ᱠᱟᱱᱟ᱾ ᱪᱷᱤ, ᱢᱟᱱᱮ ᱪᱮᱫ ᱤᱧ ᱢᱮᱛᱟᱢᱟ, ᱵᱟᱯᱨᱮ, ᱵᱚᱞᱟᱨ ᱵᱷᱟᱥᱟ ᱵᱟᱹᱧ ᱧᱟᱢ ᱮᱫᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱱᱩᱭ ᱨᱟᱺᱰᱤ ᱫᱚ ᱛᱤᱱᱟᱹᱜ ᱪᱚᱝ ᱨᱳᱥᱴ ᱨᱳᱥᱴ ᱛᱮ ᱢᱚᱪᱟ ᱜᱮ ᱤᱭᱟᱹ ᱪᱟᱵᱟᱜ ᱛᱟᱭᱟ, ᱮᱱᱦᱚᱸ ᱱᱩᱭ ᱫᱚ ᱵᱟᱭ ᱥᱩᱫᱷᱟᱹᱨᱟᱜᱼᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾